ᱵᱟᱯᱞᱟ ᱯᱚᱨᱮ ᱠᱷᱚᱱ ᱜᱮ ᱢᱮᱛᱟ ᱟᱠᱟᱫᱤᱧ ᱡᱮ ᱟᱹᱜᱩᱧ, ᱟᱹᱜᱩᱧ, ᱠᱤᱱᱛᱩ ᱢᱤᱫ ᱡᱚᱠᱷᱟ ᱦᱚᱸ ᱵᱟᱝ ᱟᱹᱜᱩ ᱫᱟᱲᱮ ᱞᱤᱫᱤᱧ᱾ ᱡᱮᱦᱳ ᱵᱟᱯᱤ ᱛᱟᱹᱠᱤᱱᱟᱜ ᱵᱟᱦᱟᱱᱟ ᱨᱮ ᱟᱹᱞᱤᱧ ᱦᱚᱸ ᱦᱮᱡ ᱮᱱᱟᱞᱤᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱛᱮᱦᱮᱧ ᱫᱚ ᱵᱤᱴᱤ ᱛᱮᱞᱤᱧ ᱮᱛᱚᱦᱚᱵᱮᱜᱼᱟ ᱞᱤᱧ᱾ ᱟᱨ ᱦᱳᱭ, ᱧᱮᱞᱮᱜᱼᱟ ᱯᱮ, ᱵᱟᱨ ᱦᱚᱲ ᱜᱮ ᱥᱟᱡ ᱥᱟᱯᱲᱟᱣ ᱟᱠᱟᱱᱟᱞᱤᱧ᱾ ᱩᱱᱤ ᱫᱚ ᱟᱹᱣᱨᱤ ᱥᱟᱡ ᱥᱟᱯᱲᱟᱣ ᱟᱠᱟᱱᱟᱭ, ᱠᱟᱹᱴᱤᱡ ᱪᱩᱞᱩᱝ ᱦᱟᱞᱠᱟ ᱯᱷᱩᱞᱠᱟ ᱥᱟᱡᱟᱣ ᱟᱠᱟᱱᱟᱭ, ᱟᱨᱦᱚᱸ ᱥᱟᱡᱟᱜ ᱞᱟᱹᱜᱤᱫ ᱱᱟᱦᱟᱜ᱾ ᱟᱨ ᱥᱟᱶᱛᱮ ᱱᱚᱛᱮ ᱨᱮ ᱢᱮᱱᱟᱜ ᱠᱤᱱᱟ ᱢᱟ ᱟᱨ ᱥᱚᱦᱟᱜᱤ᱾ ᱩᱱᱤ ᱫᱚ ᱠᱟᱹᱴᱤᱡ ᱪᱩᱞᱩᱝ ᱪᱚᱸᱫᱟ ᱠᱚ ᱵᱮᱥᱛᱚ ᱵᱮᱱᱟᱣ ᱟᱠᱟᱱᱟ, ᱵᱤᱴᱤ ᱞᱟᱹᱜᱤᱫ ᱠᱟᱹᱴᱤᱡ ᱪᱩᱞᱩᱝ ᱪᱚᱸᱫᱟᱭᱮᱜᱼᱟᱭ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱨ ᱟᱹᱞᱤᱧ ᱵᱟᱱᱟ ᱦᱚᱲᱟᱜ ᱜᱮᱴᱟᱯ ᱧᱮᱞ ᱛᱟᱵᱚᱱ ᱯᱮ, ᱧᱮᱞᱚᱜ ᱠᱟᱱᱟ ᱟᱞᱚ ᱨᱮ? ᱪᱚᱨᱚᱠ ᱧᱮᱞᱚᱜ ᱠᱟᱱᱟ᱾ ᱛᱚ ᱱᱚᱜᱼᱚᱭ ᱧᱮᱞ ᱛᱟᱵᱚᱱ ᱯᱮ, ᱴᱮᱱ ᱴᱮᱱᱟ᱾ ᱚᱠᱟ ᱥᱟᱹᱲᱤ ᱠᱚ ᱦᱚᱨᱚᱜ ᱵᱟᱲᱟᱭᱟ ᱛᱚ? ᱦᱳᱭ᱾ ᱪᱮᱫ ᱞᱟᱹᱜᱤᱫ ᱥᱟᱡ ᱥᱟᱯᱲᱟᱣ ᱟᱠᱟᱱᱟ? ᱢᱟᱱᱮ ᱥᱟᱡ ᱥᱟᱯᱲᱟᱣ ᱠᱟᱱᱟᱞᱤᱧ, ᱠᱟᱨᱚᱱ ᱛᱮᱦᱮᱧ ᱥᱮᱱᱚᱜ ᱦᱩᱭᱩᱜ ᱠᱟᱱᱟ ᱱᱟᱦᱟᱜ ᱢᱚᱱᱫᱤᱨ ᱨᱮ, ᱡᱚᱜᱚᱱᱱᱟᱛᱷ ᱢᱚᱱᱫᱤᱨ, ᱚᱠᱟ ᱞᱟᱹᱜᱤᱫ ᱥᱯᱮᱥᱟᱞᱤ ᱦᱮᱡ ᱦᱩᱭ ᱞᱮᱱᱟ᱾ ᱟᱨ ᱢᱤᱫ ᱦᱚᱲ᱾ ᱵᱮᱨᱮᱫ ᱟᱠᱟᱱᱟ ᱥᱮ ᱵᱟᱝ? ᱦᱮᱸ᱾ ᱧᱮᱞ ᱛᱟᱵᱚᱱ ᱯᱮ, ᱯᱩᱨᱟᱹ ᱮᱠᱫᱚᱢ ᱵᱟᱯᱤ ᱜᱮ ᱯᱩᱨᱟᱹ ᱯᱷᱩᱞ ᱜᱮᱴᱟᱯ ᱨᱮ ᱢᱮᱱᱟᱭᱟ᱾ ᱵᱟᱯᱤ, ᱥᱟᱹᱜᱩᱱ ᱥᱮᱛᱟᱜ᱾ ᱥᱟᱹᱜᱩᱱ ᱥᱮᱛᱟᱜ ᱥᱟᱱᱟᱢ ᱠᱚᱜᱮ᱾ ᱛᱚ ᱦᱳᱭ, ᱛᱮᱦᱮᱧ ᱡᱚᱛᱚ ᱦᱚᱲ ᱛᱮ ᱥᱟᱡ ᱥᱟᱯᱲᱟᱣ ᱠᱟᱱᱟᱞᱮ, ᱠᱷᱟᱹᱞᱤ ᱟᱹᱞᱤᱧ ᱵᱟᱨ ᱦᱚᱲ ᱪᱷᱟᱲᱟ ᱠᱟᱛᱮ᱾ ᱱᱩᱭ ᱦᱚᱸ ᱥᱟᱡ ᱥᱟᱯᱲᱟᱣ ᱦᱩᱭ ᱠᱟᱱᱟ, ᱤᱧ ᱦᱚᱸ ᱦᱟᱞᱠᱟ ᱯᱷᱩᱞᱠᱟ ᱥᱟᱡᱟᱣ ᱟᱠᱟᱱᱟᱹᱧ᱾ ᱢᱟᱢᱟ, ᱥᱟᱹᱜᱩᱱ ᱥᱮᱛᱟᱜ ᱞᱮ ᱢᱮ, ᱥᱟᱹᱜᱩᱱ ᱥᱮᱛᱟᱜ᱾ ᱛᱚ ᱦᱳᱭ, ᱱᱩᱭ ᱥᱟᱡ ᱥᱟᱯᱲᱟᱣ ᱠᱟᱛᱮ ᱱᱤᱛᱚᱜ ᱱᱟᱦᱟᱜ ᱞᱚᱜᱚᱱ ᱞᱚᱜᱚᱱ ᱜᱮ ᱚᱰᱚᱠᱚᱜᱼᱟ ᱞᱮ᱾ ᱠᱟᱹᱴᱤᱡ ᱪᱩᱞᱩᱝ ᱠᱷᱚᱵᱚᱨ ᱠᱚ ᱚᱰᱚᱠ ᱵᱟᱲᱟ ᱠᱮᱜᱼᱟ ᱞᱮ ᱡᱮ ᱠᱟᱹᱴᱤᱡ ᱪᱩᱞᱩᱝ ᱥᱮᱛᱟᱜ ᱵᱮᱲᱟ ᱯᱷᱟᱸᱠᱟ ᱛᱟᱦᱮᱱ ᱜᱮᱭᱟ, ᱛᱚ ᱚᱱᱟ ᱟᱥᱟ ᱨᱮᱜᱮ ᱪᱟᱞᱟᱜ ᱠᱟᱱᱟᱞᱮ᱾ ᱛᱤᱠᱤᱱ ᱵᱮᱲᱟ ᱛᱮ ᱠᱟᱹᱴᱤᱡ ᱪᱩᱞᱩᱝ ᱵᱷᱤᱲ ᱛᱟᱦᱮᱱ ᱜᱮᱭᱟ, ᱟᱨ ᱵᱟᱲᱟᱭ ᱜᱮᱭᱟ ᱯᱮ ᱱᱚᱰᱮ ᱠᱟᱹᱴᱤᱡ ᱪᱩᱞᱩᱝ ᱵᱷᱤᱲ ᱜᱮᱭᱟ, ᱚᱸᱰᱮ ᱢᱟ ᱵᱞᱚᱜᱤᱝ ᱵᱟᱝ ᱜᱟᱱᱚᱜᱼᱟ᱾ ᱟᱨ ᱟᱹᱰᱤ ᱫᱤᱱ ᱠᱷᱚᱱ ᱵᱟᱯᱤ ᱛᱟᱹᱠᱤᱱᱟᱜ ᱤᱪᱪᱷᱟᱹ ᱛᱟᱦᱮᱸ ᱞᱮᱱᱟ ᱚᱸᱰᱮ ᱤᱫᱤ ᱞᱟᱹᱜᱤᱫ, ᱛᱚ ᱚᱱᱟ ᱠᱷᱟᱹᱛᱤᱨ ᱛᱮ ᱩᱱᱠᱤᱱ ᱤᱫᱤ ᱵᱟᱦᱟᱱᱟ ᱨᱮᱜᱮ ᱟᱹᱞᱤᱧ ᱦᱚᱸ ᱟᱨ ᱢᱤᱫ ᱡᱟᱭᱜᱟ ᱫᱚᱨᱥᱚᱱᱮᱜᱼᱟ ᱞᱤᱧ᱾ ᱵᱟᱝ, ᱵᱟᱝ, ᱥᱚᱦᱟᱜᱤ ᱦᱚᱸ ᱫᱚ ᱯᱩᱭᱞᱩ ᱫᱷᱟᱣ ᱜᱮ, ᱤᱧ ᱫᱚ ᱢᱟᱲᱟᱝ ᱠᱷᱚᱱ ᱜᱮ ᱦᱮᱡ ᱟᱠᱟᱱᱟᱹᱧ, ᱡᱮᱦᱮᱛᱩ ᱤᱧᱟᱹᱜ ᱫᱤᱥᱚᱢ ᱠᱟᱱ ᱛᱤᱧᱟᱹ᱾ ᱟᱨ ᱵᱤᱴᱤ ᱦᱚᱸ ᱯᱩᱭᱞᱩ ᱫᱷᱟᱣ, ᱱᱩᱠᱩ ᱫᱚ ᱡᱷᱚᱛᱚ ᱯᱩᱭᱞᱩ ᱫᱷᱟᱣ, ᱤᱧ ᱪᱷᱟᱲᱟ ᱠᱟᱛᱮ᱾ ᱟᱱᱟ ᱦᱟᱹᱱᱤ ᱢᱟᱹᱭ ᱦᱚᱸ ᱵᱟᱝ᱾ ᱚ, ᱦᱳᱭ, ᱦᱳᱭ, ᱥᱟᱶᱛᱮ ᱡᱮ ᱚᱠᱚᱭ ᱤᱨᱤᱞ ᱠᱩᱲᱤ ᱱᱟᱦᱟᱜ ᱢᱮᱱᱟᱭ ᱛᱤᱧᱟ, ᱛᱚ ᱩᱱᱤ ᱫᱚ ᱢᱟᱲᱟᱝ ᱠᱷᱚᱱ ᱜᱮ ᱦᱮᱡ ᱦᱩᱭ ᱟᱠᱟᱱᱟ᱾ ᱩᱱᱤ ᱦᱚᱸ ᱫᱚᱨᱥᱚᱱ ᱟᱠᱟᱭ ᱵᱟᱝ? ᱩᱱᱤ ᱦᱮᱡ ᱟᱠᱟᱱᱟ ᱵᱟᱨ ᱡᱮᱠᱷᱟ ᱜᱟᱱ᱾ ᱚ ᱦᱚ ᱦᱚ ᱦᱚ᱾ ᱱᱚᱣᱟ ᱵᱞᱚᱜ ᱫᱚ ᱱᱚᱰᱮ ᱠᱷᱚᱱ ᱜᱮ ᱮᱛᱚᱦᱚᱵᱮᱜᱼᱟ ᱞᱤᱧ, ᱟᱨ ᱥᱟᱶᱛᱮ ᱛᱟᱦᱮᱱ ᱛᱟᱵᱚᱱ ᱯᱮ, ᱪᱮᱫ ᱪᱮᱫ ᱠᱚ ᱠᱚᱨᱟᱣᱮᱜᱼᱟ ᱞᱤᱧ, ᱟᱨ ᱢᱟ ᱵᱟᱹᱞᱤᱧ ᱵᱷᱤᱰᱤᱭᱳ ᱫᱟᱲᱮᱭᱟᱜᱼᱟ ᱞᱤᱧ, ᱠᱤᱱᱛᱩ ᱥᱟᱶᱛᱮ ᱟᱨ ᱪᱮᱫ ᱠᱚ ᱫᱟᱬᱟᱱᱮᱜᱼᱟ ᱞᱤᱧ, ᱚᱱᱟ ᱠᱚ ᱡᱷᱚᱛᱚ ᱫᱮᱠᱷᱟᱣ ᱟᱯᱮᱭᱟ ᱞᱤᱧ᱾ ᱛᱚ ᱪᱚᱞᱚ, ᱥᱟᱶᱛᱮ ᱛᱟᱦᱮᱱ ᱯᱮ᱾ ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ, ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱛᱚ ᱱᱚᱜᱼᱚᱭ ᱱᱤᱛᱚᱜ ᱯᱷᱟᱭᱱᱟᱞᱤ ᱥᱟᱡ ᱥᱟᱯᱲᱟᱣ ᱠᱟᱛᱮ ᱩᱰᱩᱠ ᱵᱟᱲᱟ ᱦᱩᱭ ᱠᱟᱱᱟ᱾ ᱡᱷᱚᱛᱚ ᱦᱚᱲ ᱜᱮ ᱩᱰᱩᱠ ᱠᱟᱱᱟᱞᱮ, ᱧᱮᱞ ᱛᱟᱵᱚᱱ ᱯᱮ᱾ ᱱᱚᱜᱼᱚᱭ ᱵᱤᱴᱤ ᱞᱟᱦᱟ ᱨᱮᱜᱮ ᱪᱟᱞᱟᱜ ᱠᱟᱱᱟ ᱯᱩᱨᱟᱹ ᱞᱟᱸᱫᱟ ᱞᱟᱸᱫᱟ ᱛᱮ᱾ ᱟᱨ ᱥᱳᱭᱮᱴᱟᱨ ᱵᱟᱞᱮ ᱦᱟᱛᱟᱭᱟᱞᱮ ᱢᱮᱱᱛᱮ, ᱢᱮᱱᱠᱷᱟᱱ ᱢᱤᱫᱴᱟᱝ ᱯᱟᱛᱞᱟ ᱪᱟᱫᱚᱨ ᱦᱟᱛᱟᱣ ᱠᱟᱜ ᱞᱮ, ᱵᱮᱥ ᱟᱠᱟᱫ ᱞᱮ, ᱨᱮᱭᱟᱲ ᱵᱩᱡᱷᱟᱹᱜ ᱠᱟᱱᱟ᱾ ᱱᱚᱣᱟ ᱛᱮᱫᱚ ᱵᱟᱵᱚᱱ ᱥᱟᱦᱟᱣᱟ ᱵᱟᱝ ᱴᱳᱴᱳ ᱛᱮ? ᱴᱟᱴᱟ᱾ ᱦᱟᱹᱱᱤ, ᱦᱟᱹᱱᱤ, ᱟᱨ ᱢᱤᱫ ᱦᱚᱲ ᱢᱟ ᱵᱟᱝ ᱫᱮᱠᱷᱟ ᱠᱟᱜ ᱯᱮ ᱞᱤᱧ, ᱱᱚᱜᱼᱚᱭ᱾ ᱡᱚᱸᱫᱽᱨᱟ ᱦᱚᱲ᱾ ᱡᱚᱸᱫᱽᱨᱟ ᱦᱚᱲ᱾ ᱛᱚ ᱦᱳᱭ, ᱡᱷᱚᱛᱚ ᱦᱚᱲ ᱜᱮ ᱩᱢ ᱵᱟᱲᱟ ᱠᱟᱛᱮ ᱜᱮ ᱥᱮᱱᱚᱜ ᱠᱟᱱᱟᱞᱮ ᱱᱟᱦᱟᱜ᱾ ᱟᱨ ᱱᱩᱭ ᱢᱤᱫ ᱦᱚᱲ ᱪᱷᱟᱲᱟ ᱠᱟᱛᱮ᱾ ᱱᱚᱣᱟ ᱫᱚ ᱟᱵᱚᱣᱟᱜ ᱵᱚᱸᱜᱟ ᱫᱚ ᱵᱟᱝ ᱠᱟᱱᱟ, ᱚᱱᱟ ᱠᱷᱟᱹᱛᱤᱨ ᱵᱟᱝ ᱛᱩᱯᱩᱱ ᱠᱟᱱᱟ᱾ ᱩᱱᱤ ᱫᱚ ᱧᱮᱧᱮᱞ ᱪᱟᱞᱟᱜ ᱠᱟᱱᱟᱭ, ᱨᱟᱭᱤᱴ? ᱚᱱᱠᱟ ᱫᱚ ᱵᱟᱝᱟ, ᱟᱞᱮ ᱫᱚ ᱠᱟᱹᱴᱤᱡ ᱪᱩᱞᱩᱝ ᱛᱩᱯᱩ ᱵᱟᱲᱟ ᱠᱟᱱᱟᱞᱮ ᱥᱮᱛᱟᱜ ᱯᱟᱭᱟᱨ ᱨᱮᱜᱮ, ᱟᱨ ᱱᱩᱭ ᱫᱚ ᱞᱮᱴ ᱮᱱᱟᱭ᱾ ᱟᱨ ᱱᱤᱛᱚᱜ ᱚᱴᱳ ᱠᱩᱞᱤ ᱦᱩᱭᱩᱜ ᱠᱟᱱᱟ ᱱᱟᱦᱟᱜ, ᱚᱴᱳ ᱠᱟᱛᱮ ᱜᱮ ᱥᱮᱱ ᱦᱩᱭᱩᱜᱼᱟ᱾ ᱟᱨ ᱚᱸᱰᱮ ᱢᱟ ᱥᱮᱱ ᱠᱟᱛᱮ ᱱᱚᱣᱟ ᱢᱳᱵᱟᱭᱤᱞ ᱠᱚ ᱠᱮᱢᱮᱨᱟ ᱠᱚ ᱡᱚᱢᱟ ᱦᱩᱭᱩᱜᱼᱟ, ᱪᱮᱫᱟᱜ ᱥᱮ ᱚᱸᱰᱮ ᱢᱟ ᱮᱞᱟᱣ ᱵᱟᱹᱱᱩᱜᱼᱟ᱾ ᱵᱟᱰᱟᱭ ᱜᱮᱭᱟ ᱯᱮ ᱚᱠᱚᱭ ᱩᱲᱤᱥᱥᱟ ᱦᱚᱲ ᱠᱟᱱᱟ ᱯᱮ, ᱟᱨ ᱵᱟᱝᱠᱷᱟᱱ ᱯᱨᱟᱭ ᱛᱚ ᱡᱷᱚᱛᱚ ᱜᱮ ᱵᱟᱰᱟᱭ ᱜᱮᱭᱟ ᱯᱮ᱾ ᱛᱚ ᱱᱚᱜᱼᱚᱭ ᱪᱟᱞᱟᱜ ᱠᱟᱱᱟᱞᱮ, ᱟᱨ ᱚᱱᱛᱮ ᱨᱮ ᱥᱤᱫᱷᱟ ᱪᱟᱞᱟᱣ ᱞᱮᱠᱷᱟᱱ ᱜᱮ ᱵᱤᱪ, ᱯᱩᱨᱟᱹ ᱵᱤᱪ ᱫᱷᱟᱨᱮ ᱨᱮᱜᱮ ᱢᱮᱱᱟᱜ ᱞᱮᱭᱟ ᱱᱟᱦᱟᱜ, ᱮᱠᱫᱚᱢ ᱢᱟᱱᱮ ᱵᱤᱪ ᱥᱩᱨ ᱨᱮᱜᱮ᱾ ᱟᱨ ᱱᱤᱛᱚᱜ ᱥᱮᱛᱟᱜ ᱯᱟᱭᱟᱨ ᱨᱮ ᱛᱚ ᱯᱩᱨᱟᱹ ᱠᱩᱦᱲᱤ ᱠᱚ ᱧᱩᱨ ᱟᱠᱟᱱᱟ᱾ ᱟᱨ ᱱᱚᱜᱼᱚᱭ ᱦᱤᱨᱳᱭᱤᱱ ᱛᱟᱞᱮ ᱧᱮᱞ ᱛᱟᱵᱚᱱ ᱯᱮ ᱛᱤᱱᱟᱹᱜ ᱪᱚᱨᱚᱠ ᱥᱟᱡᱟᱣ ᱠᱟᱱᱟᱭ, ᱠᱷᱟᱹᱞᱤ ᱥᱟᱹᱲᱤ ᱛᱮᱫ ᱵᱟᱭ ᱦᱚᱨᱚᱜ ᱟᱠᱟᱫ ᱱᱟ᱾ ᱛᱚ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱮ᱾ ᱱᱚᱜᱼᱚᱭ ᱧᱮᱞᱚᱜ ᱠᱟᱱᱟ ᱢᱚᱱᱫᱤᱨ, ᱟᱨ ᱢᱟ ᱛᱟᱠᱚ ᱫᱚ ᱱᱚᱱᱛᱮ ᱨᱮᱜᱮ ᱢᱮᱱᱟᱜ ᱠᱚᱣᱟ᱾ ᱯᱩᱨᱟᱹ ᱮᱨᱤᱭᱟ ᱴᱟ ᱵᱷᱤᱛᱨᱤ ᱨᱮ ᱢᱮᱱᱟᱜᱼᱟ᱾ ᱪᱟᱞᱟᱣ ᱦᱩᱭᱩᱜ ᱠᱟᱱᱟ, ᱟᱨ ᱦᱚᱸ ᱚᱱᱛᱮ ᱨᱮ ᱥᱚᱱᱟ ᱫᱚ ᱪᱟᱞᱟᱣ ᱦᱩᱭ ᱠᱟᱱᱟ᱾ ᱛᱚ ᱪᱚᱞᱚ, ᱯᱷᱳᱴᱳ ᱠᱚ ᱯᱚᱨᱮ ᱩᱴᱷᱟᱹᱣ ᱵᱟᱲᱟᱭᱟᱞᱮ, ᱟᱜᱮ ᱵᱚᱸᱜᱟ ᱠᱚ ᱮᱢ ᱟᱹᱜᱩ ᱞᱮᱜᱮ ᱵᱚᱱ, ᱛᱟᱭ ᱛᱚ? ᱛᱤᱱᱟᱹᱜ ᱯᱩᱨᱟᱹ ᱯᱤᱥ ᱵᱩᱡᱷᱟᱹᱜ ᱠᱟᱱᱟ ᱱᱚᱣᱟ ᱵᱷᱤᱛᱤᱨ ᱨᱮ᱾ ᱯᱷᱟᱭᱱᱟᱞᱤ ᱢᱤᱫᱴᱟᱝ ᱫᱷᱟᱢ ᱫᱚ ᱯᱩᱨᱚᱱ ᱦᱩᱭᱱᱟ, ᱟᱨ ᱯᱮᱭᱟ ᱵᱟᱹᱠᱤ ᱛᱟᱦᱮᱸ ᱫᱚᱦᱚᱭᱮᱱᱟ ᱱᱟ᱾ ᱦᱟᱲᱟᱢ ᱵᱩᱲᱦᱤ ᱛᱮᱫᱚ ᱪᱟᱵᱟᱭᱟᱞᱟᱝ᱾ ᱦᱮᱸ, ᱨᱟᱹᱥᱠᱟᱹ ᱵᱩᱡᱷᱟᱹᱜ ᱟᱢ ᱵᱟᱯᱤ? ᱟᱨ ᱟᱨᱚ ᱯᱮᱭᱟ ᱢᱤᱫ ᱛᱟᱦᱮᱸ ᱫᱚᱦᱚᱭᱮᱱᱟ, ᱱᱚᱣᱟ ᱯᱩᱭᱞᱩ ᱫᱷᱟᱢ ᱦᱮᱡ ᱮᱱᱟᱢ᱾ ᱚᱠᱟᱛᱮ, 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 ᱚᱠᱟᱛᱮ? ᱵᱚᱸᱜᱟ ᱦᱩᱭᱱᱟ, ᱵᱚᱸᱜᱟ ᱫᱚᱨᱥᱚᱱ ᱦᱩᱭᱱᱟ᱾ ᱚᱠᱟᱛᱮ, ᱚᱠᱟᱛᱮ? ᱛᱚ ᱱᱚᱜᱼᱚᱭ ᱱᱤᱛᱚᱜ ᱱᱚᱰᱮ ᱫᱩᱲᱩᱵ ᱟᱠᱟᱱᱟᱞᱮ ᱡᱷᱚᱛᱚ ᱦᱚᱲ ᱛᱮ, ᱟᱨ ᱠᱤᱪᱷᱩ ᱯᱷᱳᱴᱳ ᱢᱚᱴᱳ ᱠᱚ ᱩᱴᱷᱟᱹᱣᱮᱫᱼᱟ ᱞᱮ ᱱᱟᱦᱟᱜ᱾ ᱟᱨ ᱫᱚᱨᱥᱚᱱ ᱠᱚᱫᱚ ᱦᱩᱭᱱᱟ᱾ ᱫᱚᱨᱥᱚᱱ ᱫᱚ ᱵᱮᱥ ᱞᱮᱠᱟ ᱜᱮ ᱦᱩᱭᱱᱟ᱾ ᱟᱨ ᱧᱮᱞ ᱫᱟᱲᱮᱭᱟᱜᱼᱟ ᱯᱮ, ᱛᱟᱭᱱᱚᱢ ᱨᱮᱜᱮ ᱢᱚᱱᱫᱤᱨ ᱫᱚ ᱢᱚᱱᱫᱤᱨ ᱢᱮᱱᱟᱜᱼᱟ᱾ ᱦᱳᱭ᱾ ᱚᱸᱰᱮ ᱢᱟ ᱮᱞᱟᱣ ᱵᱟᱹᱪᱩᱜ ᱵᱷᱤᱛᱤᱨ ᱨᱮ, ᱛᱚ ᱚᱱᱟ ᱠᱷᱟᱹᱛᱤᱨ ᱛᱮ ᱵᱟᱦᱟᱨ ᱨᱮᱜᱮ ᱦᱮᱡ ᱠᱟᱛᱮ ᱡᱚᱢ ᱵᱟᱲᱟ ᱠᱟᱛᱮ ᱜᱮ ᱱᱤᱛᱚᱜ ᱠᱟᱹᱴᱤᱡ ᱪᱩᱞᱩᱝ ᱵᱷᱤᱛᱤᱨ ᱥᱮᱱ ᱨᱮ ᱟᱨ ᱢᱤᱫ ᱡᱟᱭᱜᱟ ᱵᱷᱤᱛᱤᱨ ᱨᱮ ᱵᱚᱞᱚ ᱠᱟᱛᱮ ᱫᱩᱲᱩᱵ ᱵᱟᱲᱟ ᱠᱟᱛᱮ ᱫᱚᱨᱥᱚᱱ ᱠᱚ ᱫᱚᱨᱥᱚᱱ ᱠᱮᱜᱼᱟ ᱞᱮ᱾ ᱚᱠᱚᱭ ᱠᱚᱯᱮ ᱦᱮᱡ ᱟᱠᱟᱱᱟ ᱯᱮ, ᱵᱟᱲᱟᱭ ᱜᱮᱭᱟ ᱯᱮ ᱱᱚᱰᱮᱱᱟᱜ ᱚᱱᱟ ᱪᱮᱫ ᱞᱟᱹᱭ ᱜᱮᱭᱟ ᱠᱚ, ᱥᱟᱝᱠᱨᱤᱛᱤ ᱡᱚ ᱯᱚᱵᱤᱛᱨᱚᱛᱟ, ᱛᱚ ᱚᱱᱟ ᱵᱮᱥ ᱢᱤᱫᱴᱤᱡ ᱵᱩᱡᱷᱟᱹᱜ ᱜᱮᱭᱟ᱾ ᱟᱹᱰᱤ ᱫᱤᱱ ᱠᱷᱚᱱ ᱟᱹᱜᱩᱧ ᱟᱹᱜᱩᱧ, ᱵᱟᱯᱞᱟ ᱯᱚᱨᱮ ᱠᱷᱚᱱ ᱜᱮ ᱢᱮᱛᱟ ᱟᱠᱟᱫᱤᱧ ᱡᱮ ᱟᱹᱜᱩᱧ ᱟᱹᱜᱩᱧ, ᱠᱤᱱᱛᱩ ᱢᱤᱫ ᱡᱚᱠᱷᱟ ᱦᱚᱸ ᱵᱟᱝ ᱟᱹᱜᱩ ᱫᱟᱲᱮ ᱞᱤᱫᱤᱧ᱾ ᱡᱮᱦᱳᱠ ᱵᱟᱯᱤ ᱛᱟᱹᱠᱤᱱᱟᱜ ᱵᱟᱦᱟᱱᱟ ᱨᱮ ᱟᱹᱞᱤᱧ ᱦᱚᱸ ᱦᱮᱡ ᱮᱱᱟᱞᱤᱧ, ᱟᱹᱰᱤ ᱫᱤᱱ ᱠᱷᱚᱱ ᱵᱟᱹᱞᱤᱧ ᱦᱮᱡ ᱟᱠᱟᱱᱟᱞᱤᱧ᱾ ᱟᱨ ᱵᱤᱴᱤ ᱢᱟ ᱧᱮᱞᱮ ᱠᱟᱱᱟ ᱯᱮ, ᱩᱱᱤ ᱛᱟᱨ ᱟᱡᱟᱜ ᱫᱩᱱᱤᱭᱟᱹ ᱨᱮᱜᱮ ᱢᱮᱱᱟᱭᱟ᱾ ᱩᱱᱤ ᱫᱚ ᱡᱷᱚᱛᱚ ᱱᱟᱣᱟ ᱦᱚᱲ ᱥᱟᱞᱟᱜ ᱜᱟᱛᱮᱜ ᱠᱟᱱᱟ᱾ ᱦᱳᱭ᱾ ᱟᱨ ᱵᱮᱥ ᱜᱮ ᱵᱩᱡᱷᱟᱹᱜ ᱜᱮᱭᱟ, ᱟᱯᱮ ᱦᱚᱸ ᱢᱤᱫ ᱡᱚᱠᱷᱟ ᱦᱮᱡ ᱫᱟᱲᱮᱭᱟᱜᱼᱟ ᱯᱮ᱾ ᱡᱤᱵᱚᱱ ᱨᱮ ᱢᱤᱫ ᱡᱚᱠᱷᱟ ᱫᱚ ᱱᱚᱣᱟ ᱦᱚᱸ ᱢᱤᱫᱴᱤᱡ ᱫᱷᱟᱢ ᱠᱟᱱᱟ ᱥᱮ᱾ ᱛᱚ ᱢᱤᱫᱴᱟᱝ ᱫᱷᱟᱢ ᱢᱟ ᱠᱚᱢᱯᱞᱤᱴ ᱮᱱ ᱛᱟᱹᱞᱤᱧᱟ, ᱟᱨ ᱟᱥᱟᱭᱟᱞᱤᱧ ᱦᱟᱲᱟᱢ ᱵᱩᱲᱦᱤ ᱜᱩᱡᱩᱜ ᱜᱩᱡᱩᱜ ᱛᱮᱫᱚ ᱟᱨ ᱵᱟᱨᱭᱟ ᱟᱨ ᱯᱮᱭᱟ ᱡᱚ ᱫᱷᱟᱢ ᱢᱮᱱᱟᱜᱼᱟ, ᱚᱱᱟ ᱦᱚᱸ ᱪᱟᱵᱟᱭᱟᱞᱤᱧ ᱱᱟᱦᱟᱜ᱾ ᱤᱥ, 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 ᱵᱤᱴᱤ ᱢᱟ ᱦᱩᱰᱤᱧ ᱨᱮᱜᱮ ᱦᱮᱡ ᱮᱱᱟᱭ, ᱵᱤᱴᱤ ᱢᱟ ᱦᱩᱰᱤᱧ ᱨᱮᱜᱮ ᱦᱮᱡ ᱮᱱᱟᱭ᱾ ᱵᱟᱥ᱾ ᱟᱢ ᱞᱟᱹᱭ ᱢᱮ᱾ ᱴᱷᱤᱠ ᱜᱮᱭᱟ, ᱱᱤᱛᱚᱜ ᱢᱳᱵᱟᱭᱤᱞ, ᱟᱢ ᱞᱟᱹᱭ ᱢᱮ᱾ ᱠᱮᱢᱮᱨᱟ ᱫᱮ᱾ ᱞᱟᱹᱭ ᱢᱮ, ᱡᱚᱛᱚ ᱦᱚᱲ ᱠᱚ ᱥᱟᱹᱜᱩᱱ ᱥᱮᱛᱟᱜ᱾ ᱩᱱᱤ ᱫᱚ ᱟᱹᱰᱤ ᱟᱡᱟᱜ ᱠᱷᱮᱞ ᱨᱮ ᱢᱮᱱᱟᱭᱟ, ᱫᱚᱢᱮ ᱨᱟᱹᱥᱠᱟᱹᱜ ᱠᱟᱱᱟᱭ ᱵᱟᱦᱟᱨ ᱠᱷᱚᱱ ᱩᱰᱩᱠ᱾ ᱟᱨ ᱱᱚᱱᱛᱮ ᱨᱮ ᱱᱩᱠᱤᱱ ᱦᱟᱲᱟᱢ ᱵᱩᱰᱷᱤ, ᱦᱟᱲᱟᱢ ᱵᱩᱰᱷᱤ ᱵᱚᱭᱮᱥ ᱨᱮ ᱢᱤᱫᱴᱟᱝ ᱫᱷᱟᱢ ᱧᱮᱞ ᱠᱮᱫᱟ ᱠᱤᱱ᱾ ᱪᱮᱫᱠᱟ ᱵᱩᱡᱷᱟᱹᱣ ᱠᱮᱫᱟ ᱵᱤᱱ? ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱵᱮᱥ ᱵᱩᱡᱷᱟᱹᱣ ᱠᱮᱫᱟ ᱵᱤᱱ? ᱦᱮᱸ᱾ ᱟᱨ ᱵᱷᱤᱛᱨᱤ ᱵᱚᱸᱜᱟ ᱠᱚ ᱴᱷᱤᱠ ᱴᱷᱟᱠ ᱧᱮᱞ ᱞᱮᱫᱟ ᱵᱤᱱ? ᱵᱚᱸᱜᱟ ᱵᱩᱨᱩ ᱠᱚᱦᱚᱸ ᱴᱷᱤᱠ ᱴᱷᱟᱠ ᱜᱮ ᱧᱮᱞ ᱦᱩᱭᱮᱱᱟ᱾ ᱯᱩᱡᱟᱹ ᱢᱟ ᱵᱟᱞᱮ ᱯᱩᱡᱟᱹ ᱟᱠᱟᱫ ᱞᱮ, ᱠᱷᱟᱹᱞᱤ ᱫᱚᱨᱥᱚᱱ ᱟᱹᱜᱩ ᱠᱮᱜᱼᱟ ᱞᱮ᱾ ᱦᱳᱭ, ᱩᱲᱤᱥᱥᱟ ᱨᱮᱱ ᱵᱚᱸᱜᱟ ᱞᱤᱧ ᱧᱮᱞ ᱠᱮᱫᱮᱭᱟ ᱞᱤᱧ᱾ ᱵᱟᱵᱟ, ᱢᱟᱢᱟ, ᱵᱟᱝ ᱪᱟᱞᱟᱜᱼᱟ? ᱢᱟᱢᱟ, ᱟᱭᱱᱚᱢ ᱵᱤᱴᱤ ᱢᱟ ᱪᱟᱞᱟᱜ ᱜᱮ ᱵᱟᱝ ᱥᱟᱱᱟᱭᱮ ᱠᱟᱱᱟ᱾ ᱦᱟᱱᱮ, ᱦᱟᱱᱮ᱾ ᱵᱟᱥ, ᱟᱡᱟᱜ ᱡᱤᱱᱤᱥ ᱟᱡᱟᱜ ᱛᱮ᱾ ᱵᱟᱯᱮ ᱨᱩᱣᱟᱹᱲᱟ? ᱪᱚᱞᱚ, ᱪᱚᱞᱚ, ᱪᱚᱞᱚ᱾ ᱪᱚᱞᱚ᱾ ᱦᱮᱸ, ᱪᱚᱞᱚ, ᱤᱱᱟᱹᱜ ᱜᱮ ᱪᱚᱞᱚ, ᱫᱚᱨᱥᱚᱱ ᱞᱮᱜᱮ ᱵᱚᱱ᱾ ᱟᱵᱟᱨ ᱛᱟᱨᱟᱥᱤᱧ ᱵᱚᱱ ᱦᱤᱡᱩᱜᱼᱟ᱾ ᱛᱟᱨᱟᱥᱤᱧ ᱫᱚ ᱦᱳᱭ, ᱧᱮᱞ ᱦᱩᱭᱩᱜᱼᱟ᱾ ᱪᱚᱞᱚ᱾ ᱟᱫᱚ ᱮᱱᱛᱮ ᱮᱴᱟᱜ ᱨᱚᱠᱚᱢ ᱥᱤᱛᱩᱝ ᱠᱮᱫ ᱫᱚ᱾ ᱦᱳᱭ, ᱱᱤᱛᱚᱜ ᱫᱚ ᱨᱩᱣᱟᱹᱲ ᱞᱮᱜᱮ ᱵᱚᱱ᱾ ᱛᱟᱭ ᱱᱟ? ᱪᱚᱞᱚ, ᱱᱤᱛᱚᱜ ᱫᱚ ᱨᱩᱣᱟᱹᱲ ᱞᱮᱜᱮ ᱵᱚᱱ᱾ ᱱᱤᱛᱚᱜ ᱫᱚ ᱨᱩᱣᱟᱹᱲ ᱞᱮᱜᱮ ᱵᱚᱱ᱾ ᱟᱡ ᱛᱮᱜᱮ ᱪᱟᱞᱟᱣ ᱟᱠᱟᱱᱟᱭ᱾ ᱵᱟᱹᱵᱩᱣᱟᱜ ᱯᱞᱮᱴ ᱟᱹᱰᱤ ᱪᱚᱨᱚᱠ ᱥᱟᱡᱟᱣ ᱠᱟᱫᱤᱧ᱾ ᱮᱭ, ᱦᱤᱡᱩᱜ ᱢᱟᱢᱟ᱾ ᱮᱭ, ᱧᱩᱨᱩᱜᱼᱟ᱾ ᱚᱠᱟ ᱥᱮᱫ ᱮᱢ ᱪᱟᱞᱟᱣᱮᱱᱟ? ᱞᱩ ᱦᱩᱭ ᱠᱟᱹᱧ, ᱱᱤᱛᱚᱜ ᱡᱚᱢ ᱫᱩᱲᱩᱵ ᱟᱠᱟᱱᱟ᱾ ᱢᱮᱱᱩ ᱢᱟ ᱵᱟᱝ ᱵᱟᱰᱟᱭ, ᱱᱚᱣᱟ ᱫᱚ ᱢᱤᱫᱴᱤᱡ ᱠᱟᱵᱩᱞᱤ ᱵᱩᱴ ᱪᱚᱱᱟ ᱩᱛᱩ, ᱱᱚᱣᱟ ᱫᱚ ᱰᱟᱹᱞᱤ, ᱱᱚᱣᱟ ᱫᱚ ᱢᱤᱫᱴᱤᱡ ᱵᱮᱥᱚᱨᱚ᱾ ᱦᱳᱭ, ᱵᱮᱥᱚᱨᱚ ᱵᱚᱴᱟᱣ, ᱚᱱᱟ ᱫᱚ ᱜᱷᱟᱱᱴᱚ, ᱥᱟᱶᱛᱮ ᱢᱟᱞᱯᱩᱣᱟ, ᱟᱨ ᱢᱟᱞᱯᱩᱣᱟ, ᱫᱟᱠᱟ ᱟᱨ ᱱᱚᱣᱟ ᱠᱟᱱᱤᱠᱟ᱾ ᱵᱟᱥ᱾ ᱟᱨ ᱥᱟᱶᱛᱮ ᱠᱟᱛᱮ ᱱᱩᱭ ᱦᱚᱸ ᱞᱟᱹᱭᱟ, "ᱦᱟᱯᱮ ᱤᱧ ᱪᱟᱞᱟᱣ ᱞᱮᱜᱤᱧ᱾" ᱦᱳᱭ᱾ ᱵᱮᱥ ᱫᱚ ᱮᱢᱟ ᱠᱟᱜᱼᱟ ᱠᱚ, ᱟᱫᱚ ᱡᱚᱢ ᱞᱮᱜᱮ ᱵᱚᱱ, ᱛᱟᱨᱯᱚᱨᱮ ᱵᱩᱡᱷᱟᱹᱣᱟᱵᱚᱱ ᱪᱮᱫᱠᱟ ᱵᱩᱡᱷᱟᱹᱜ ᱠᱟᱱᱟ᱾ ᱦᱳᱭ, ᱱᱮ ᱡᱚᱢ ᱠᱟᱛᱮ ᱞᱟᱹᱭ ᱢᱮ ᱪᱮᱫᱠᱟ ᱵᱩᱡᱷᱟᱹᱜ ᱠᱟᱱᱟ᱾ ᱢᱤᱥᱴᱤ᱾ ᱚᱱᱟ ᱠᱷᱟᱹᱛᱤᱨ ᱛᱮ ᱳᱭᱮᱥᱴ ᱵᱮᱝᱜᱚᱞ ᱦᱚᱲ ᱠᱩᱥᱤᱜ ᱜᱮᱭᱟ ᱠᱚ᱾ ᱴᱮᱥᱴᱤ ᱵᱩᱡᱷᱟᱹᱜ ᱠᱟᱱᱟ ᱵᱟᱝ? ᱦᱮᱲᱮᱢ ᱠᱟᱜ ᱠᱚ᱾ ᱦᱮᱲᱮᱢ? ᱦᱮᱲᱮᱢ ᱜᱮ ᱵᱩᱡᱷᱟᱹᱜ ᱠᱟᱱᱟ᱾ ᱚᱱᱮ ᱯᱨᱚᱵᱷᱩ ᱡᱚᱢ ᱟᱠᱟᱭ ᱥᱮ, ᱚᱱᱟ ᱠᱷᱟᱹᱛᱤᱨ ᱛᱮ ᱚᱱᱟ ᱢᱤᱴᱷᱟ ᱵᱟᱲᱟᱜ ᱠᱟᱱᱟ᱾ ᱴᱷᱤᱠ ᱞᱟ ᱵᱩᱡᱷᱟᱹᱜ ᱠᱟᱱᱟ ᱵᱟᱯᱤ? ᱵᱟᱯᱤ ᱡᱚᱢ ᱪᱟᱵᱟ ᱟᱠᱟᱭ, ᱵᱟᱯᱤ ᱟᱨ ᱠᱟᱹᱴᱤᱡ ᱪᱩᱞᱩᱝ ᱮᱢᱟᱹᱧ᱾ ᱛᱚ ᱱᱚᱜᱼᱚᱭ ᱮᱠᱷᱚᱱᱳ ᱱᱚᱝᱠᱟ ᱢᱮᱱᱟᱜ ᱜᱮᱭᱟ, ᱛᱚ ᱦᱳᱭ ᱡᱚᱢ ᱞᱮᱜᱮ ᱞᱮ᱾ ᱟᱞᱮ ᱵᱮᱥ ᱞᱮᱠᱟ ᱢᱚᱱᱮ ᱥᱟᱱᱛᱤ ᱠᱟᱛᱮ ᱡᱚᱢ ᱦᱚᱪᱚ ᱟᱞᱮ ᱯᱮ᱾ ᱦᱮᱸ᱾ ᱛᱟᱨᱯᱚᱨᱮ ᱯᱷᱮᱨ ᱦᱤᱡᱩᱜ ᱠᱟᱱᱟᱞᱮ᱾ ᱟᱹᱞᱤᱧᱟᱜ ᱡᱚᱢ ᱟᱹᱣᱨᱤ ᱠᱚᱢᱯᱞᱤᱴᱚᱜᱼᱟ, ᱪᱟᱹᱞᱩ ᱠᱟᱱᱟ ᱱᱚᱰᱮ᱾ ᱟᱨ ᱵᱤᱴᱤ ᱧᱮᱞ ᱛᱟᱵᱚᱱ ᱯᱮ, ᱮᱠᱞᱟ ᱮᱠᱞᱟ ᱱᱚᱰᱮ ᱪᱤᱠᱟᱹᱭᱟ? ᱢᱟᱢᱟ ᱧᱩᱨᱩᱜ ᱟᱢ, ᱠᱳᱱᱳ ᱵᱚᱛᱚᱨ ᱠᱚᱫᱚ ᱪᱮᱫ ᱦᱚᱸ ᱵᱟᱹᱱᱩᱜᱼᱟ᱾ ᱦᱟᱱᱛᱮ ᱦᱟᱱᱛᱮ ᱪᱟᱞᱟᱜ ᱢᱮ, ᱦᱟᱱᱛᱮ ᱦᱟᱱᱛᱮ, ᱛᱟᱭᱱᱚᱢ ᱥᱮᱱ, ᱛᱟᱭᱱᱚᱢ ᱥᱮᱱ᱾ ᱫᱩᱲᱩᱵ, ᱫᱩᱲᱩᱵ, ᱫᱩᱲᱩᱵ᱾ ᱦᱮᱸ, ᱦᱟᱱᱮ, ᱛᱟᱭᱱᱚᱢ ᱥᱮᱱ, ᱦᱮᱸ, ᱦᱮᱸ᱾ ᱟᱨ ᱵᱟᱯᱤ, ᱟᱢᱟᱜ ᱡᱚᱢ ᱦᱩᱭᱱᱟ? ᱦᱮᱸ, ᱤᱧ ᱡᱚᱢ ᱦᱩᱭ ᱠᱮᱫ ᱟᱹᱧ᱾ ᱪᱮᱫᱠᱟ ᱵᱩᱡᱷᱟᱹᱣ ᱠᱮᱫᱟᱢ? ᱮᱠᱫᱚᱢ ᱵᱮᱥ ᱜᱮ ᱵᱩᱡᱷᱟᱹᱜ ᱠᱟᱱᱟ᱾ ᱴᱮᱥᱴᱤ? ᱦᱮᱸ᱾ ᱪᱮᱫᱠᱟ ᱵᱩᱡᱷᱟᱹᱣ ᱮᱱᱟ? ᱴᱮᱥᱴᱤ᱾ ᱪᱚᱞᱚ, ᱡᱚᱢ ᱞᱮᱜᱮ ᱞᱤᱧ᱾ ᱟᱨ ᱱᱩᱭ ᱥᱟᱱᱛᱤ ᱛᱮ ᱡᱚᱢ ᱦᱚᱸ ᱵᱟᱭ ᱡᱚᱢ ᱦᱚᱪᱚᱭᱮᱫ ᱞᱤᱧᱟ᱾ ᱢᱟᱢᱟ, ᱴᱩᱠᱤ᱾ ᱟᱹᱰᱤ ᱨᱟᱹᱥᱠᱟᱹ ᱨᱮ ᱢᱮᱱᱟᱭᱟ, ᱟᱹᱰᱤ ᱨᱟᱹᱥᱠᱟᱹ ᱵᱩᱡᱷᱟᱹᱜᱼᱟ᱾ ᱦᱟᱱᱮ, ᱦᱟᱱᱮ, ᱦᱟᱱᱮ᱾